ᱥᱟᱹᱜᱩᱱ ᱥᱮᱛᱟᱜ ᱟᱨ ᱥᱟᱹᱜᱩᱱ ᱡᱚᱦᱟᱨ ᱥᱟᱱᱟᱢ ᱠᱚᱜᱮ᱾ ᱛᱮᱦᱮᱧ ᱫᱚ ᱨᱮᱥᱤᱯᱤ ᱫᱚ ᱵᱟᱝ, ᱛᱮᱦᱮᱧ ᱫᱚ ᱥᱚᱵᱽᱡᱤ ᱵᱟᱜᱟᱱᱤᱧ ᱩᱫᱩᱜ ᱟᱯᱮᱭᱟ᱾ ᱟᱨ ᱥᱚᱵᱽᱡᱤ ᱵᱟᱜᱟᱱ ᱨᱮ ᱪᱮᱫ ᱠᱚᱧ ᱨᱚᱦᱚᱭ ᱟᱠᱟᱫᱼᱟ, ᱰᱷᱮᱨ ᱰᱷᱮᱨ ᱥᱚᱵᱽᱡᱤ ᱵᱟᱜᱟᱱ ᱢᱮᱱᱟᱜ ᱛᱤᱧᱟᱹ᱾ ᱛᱚ ᱫᱮᱞᱟ ᱛᱚᱵᱮ ᱪᱮᱫ ᱠᱚᱧ ᱨᱚᱦᱚᱭ ᱟᱠᱟᱫᱼᱟ᱾ ᱱᱚᱜᱼᱚᱭ ᱱᱚᱰᱮ ᱵᱮᱸᱜᱟᱲ ᱡᱚ ᱠᱟᱱᱟ, ᱱᱚᱣᱟ ᱫᱚ ᱡᱤᱞᱤᱧ ᱵᱮᱸᱜᱟᱲ ᱠᱟᱱᱟ, ᱟᱨ ᱚᱱᱟ ᱥᱟᱶᱛᱮ ᱯᱩᱸᱰ ᱵᱮᱸᱜᱟᱲ ᱦᱚᱸ ᱢᱮᱱᱟᱜᱼᱟ᱾ ᱱᱚᱜᱼᱚᱭ ᱱᱚᱰᱮ ᱴᱟᱢᱟᱴᱳᱨ ᱡᱚ ᱠᱟᱱᱟ, ᱱᱚᱣᱟ ᱫᱚ ᱞᱟᱹᱴᱩ ᱴᱟᱢᱟᱴᱳᱨᱤᱧ ᱨᱚᱦᱚᱭ ᱠᱟᱫᱟ᱾ ᱱᱚᱜᱼᱚ ᱱᱚᱰᱮ ᱵᱤᱞᱤ ᱮᱦᱚᱵ ᱠᱟᱱᱟ, ᱠᱚᱭᱮᱠᱴᱤ ᱴᱟᱢᱟᱴᱳᱨ ᱫᱚ ᱵᱤᱞᱤᱭᱟᱜ ᱦᱚᱸᱧ ᱜᱚᱫ ᱟᱠᱟᱫᱟ, ᱟᱨ ᱚᱱᱟ ᱫᱚ ᱵᱟᱹᱧ ᱩᱫᱩᱜ ᱟᱠᱟᱫ ᱯᱮᱭᱟ᱾ ᱟᱨ ᱠᱚᱭᱮᱠ ᱫᱤᱱ ᱯᱚᱨᱮ ᱵᱤᱞᱤ ᱮᱦᱚᱵᱚᱜᱼᱟ᱾ ᱱᱚᱣᱟ ᱫᱚ ᱱᱚᱜᱼᱚᱭ ᱜᱳᱞ ᱵᱮᱸᱜᱟᱲ ᱠᱟᱱᱟ, ᱦᱟᱸᱰᱮ ᱫᱚ ᱡᱤᱞᱤᱧ ᱵᱮᱸᱜᱟᱲ ᱟᱨ ᱱᱚᱣᱟ ᱟᱲᱮ ᱫᱚ ᱜᱳᱞ ᱵᱮᱸᱜᱟᱲ ᱦᱚᱸᱧ ᱨᱚᱦᱚᱭ ᱠᱟᱫᱟ᱾ ᱞᱮᱵᱩ ᱫᱟᱨᱮ, ᱱᱚᱣᱟ ᱞᱮᱵᱩ ᱫᱚ ᱠᱟᱡᱟᱠ ᱡᱚᱜ ᱠᱟᱱᱟ, ᱛᱮᱦᱮᱧ ᱜᱟᱯᱟ ᱱᱚᱜᱼᱚᱭ ᱯᱮ ᱧᱮᱞᱮᱫ ᱠᱟᱱ ᱜᱮᱭᱟ, ᱵᱟᱦᱟ ᱦᱚᱸ ᱩᱰᱩᱝ ᱠᱟᱱᱟ, ᱟᱨ ᱠᱤᱪᱷᱩ ᱫᱤᱱ ᱯᱚᱨᱮ ᱡᱚ ᱮᱦᱚᱵᱚᱜᱼᱟ᱾ ᱟᱨ ᱱᱚᱜᱼᱚᱭ ᱯᱟᱞᱚᱱ ᱟᱲᱟᱜ, ᱡᱮᱦᱮᱛᱩ ᱯᱟᱞᱚᱱ ᱟᱲᱟᱜ ᱨᱮᱱᱟᱜ ᱨᱮᱥᱤᱯᱤᱧ ᱩᱫᱩᱜ ᱠᱟᱜ ᱯᱮᱭᱟ, ᱟᱨ ᱱᱚᱣᱟ ᱱᱚᱜᱼᱚᱭ ᱱᱤᱛᱚᱜ ᱮᱛᱚ ᱜᱟᱱ ᱥᱟᱦᱟᱨᱮ ᱧᱟᱢ ᱠᱟᱫᱟ ᱡᱮ ᱚᱱᱟ ᱦᱤᱥᱟᱹᱵ ᱛᱮ ᱱᱚᱣᱟ ᱠᱟᱡᱟᱠ ᱞᱟᱹᱴᱩ ᱠᱟᱱᱟ᱾ ᱴᱟᱢᱟᱴᱳᱞ, ᱱᱚᱣᱟ ᱫᱚ ᱠᱟᱹᱴᱤᱡ ᱴᱟᱢᱟᱴᱳᱞ ᱠᱟᱱᱟ, ᱱᱚᱜᱼᱚᱭ ᱢᱚᱡᱽ ᱜᱮ ᱠᱟᱹᱴᱤᱡ ᱠᱟᱹᱴᱤᱡ ᱵᱤᱞᱤ ᱠᱟᱱᱟ᱾ ᱟᱨ ᱱᱚᱣᱟ ᱫᱚ ᱡᱟᱹᱱᱩᱢ ᱞᱮᱠᱟ ᱜᱮ ᱡᱚᱜᱼᱟ ᱠᱟᱹᱴᱤᱡ ᱠᱟᱹᱴᱤᱡ᱾ ᱛᱚ ᱱᱚᱣᱟ ᱫᱚ ᱴᱟᱢᱟᱴᱳ ᱡᱚᱛᱚ ᱡᱟᱭᱜᱟ ᱨᱮᱫᱚ ᱵᱟᱝ ᱛᱟᱦᱮᱱ ᱜᱮᱭᱟ, ᱱᱚᱰᱮ ᱢᱮᱱᱟᱜᱼᱟ ᱟᱞᱮ ᱴᱷᱮᱡ᱾ ᱱᱚᱜᱼᱚᱭ ᱢᱚᱴᱚᱨ, ᱢᱚᱴᱚᱨ ᱦᱚᱸᱧ ᱨᱚᱦᱚᱭ ᱠᱟᱫᱟ ᱟᱨ ᱠᱟᱡᱟᱠ ᱡᱚ ᱠᱟᱱᱟ ᱛᱮᱦᱮᱧ ᱜᱟᱯᱟ, ᱟᱨ ᱠᱚᱭᱮᱠ ᱫᱤᱱ ᱠᱷᱚᱡ ᱜᱚᱫ ᱵᱟᱲᱟᱭᱮᱫ ᱠᱟᱱ ᱜᱤᱭᱟᱹᱧ ᱩᱛᱩᱭ ᱞᱟᱹᱜᱤᱫ ᱦᱚᱸ᱾ ᱛᱚ ᱢᱚᱴᱚᱨ ᱨᱮᱱᱟᱜ ᱨᱮᱥᱤᱯᱤ ᱦᱚᱸᱯᱮ ᱧᱮᱞ ᱟᱠᱟᱫ ᱜᱮᱭᱟ ᱦᱚᱭᱛᱳ, ᱡᱟᱦᱟᱸ ᱩᱛᱩ ᱠᱚᱨᱮ ᱜᱮ ᱠᱩᱞᱦᱤ ᱟᱹᱞᱩ ᱨᱮ ᱢᱮᱥᱟᱞ ᱠᱟᱛᱮᱧ ᱩᱛᱩ ᱟᱠᱟᱫ ᱜᱮᱭᱟ᱾ ᱱᱚᱰᱮᱱᱟᱜ ᱢᱚᱴᱚᱨ ᱢᱮᱱᱟᱜᱼᱟ᱾ ᱚᱱᱟ ᱥᱟᱶᱛᱮ ᱱᱚᱜᱼᱚᱭ ᱥᱟᱫᱟ ᱵᱮᱸᱜᱟᱲ, ᱡᱤᱞᱤᱧᱟᱜ ᱦᱚᱸ ᱱᱚᱜᱼᱚᱭ ᱠᱟᱡᱟᱠ ᱡᱚ ᱮᱦᱚᱵ ᱠᱟᱱᱟ᱾ ᱱᱚᱜᱼᱚᱭ ᱢᱟᱹᱨᱤᱪ ᱤᱧ ᱨᱚᱦᱚᱭ ᱠᱟᱜᱼᱟ, ᱟᱹᱰᱤ ᱠᱟᱡᱟᱠ ᱵᱟᱦᱟ ᱮᱦᱚᱵ ᱠᱟᱱᱟ, ᱦᱚᱭᱛᱳ ᱟᱨ ᱠᱤᱪᱷᱩ ᱫᱤᱱ ᱯᱚᱨᱮ ᱡᱚᱜᱼᱟ᱾ ᱱᱚᱣᱟ ᱫᱚ ᱢᱟᱹᱨᱤᱪ ᱤᱧ ᱨᱚᱦᱚᱭ ᱠᱟᱫᱟ᱾ ᱟᱨ ᱚᱱᱟ ᱥᱟᱶᱛᱮ ᱞᱟᱯᱷᱟ ᱟᱲᱟᱜ᱾ ᱟᱨ ᱱᱚᱣᱟ ᱞᱟᱯᱷᱟ ᱟᱲᱟᱜ ᱫᱚ ᱟᱞᱮ ᱱᱚᱛᱮ ᱜᱮ ᱦᱩᱭᱩᱜᱼᱟ, ᱪᱮᱫᱟᱜ ᱥᱮ ᱟᱨ ᱦᱟᱱᱛᱮ ᱠᱳᱞᱠᱟᱛᱟ ᱥᱟᱭᱤᱰ ᱚᱱᱛᱮ ᱫᱚ ᱵᱟᱝ ᱦᱩᱭᱩᱜ ᱜᱮᱭᱟ, ᱚᱱᱛᱮ ᱫᱚ ᱵᱟᱠᱚ ᱵᱟᱲᱟᱭᱟ ᱡᱮ ᱞᱟᱯᱷᱟ ᱟᱲᱟᱜ ᱪᱮᱫ ᱠᱟᱱᱟ ᱢᱮᱱᱛᱮ᱾ ᱛᱚ ᱱᱚᱣᱟ ᱞᱟᱯᱷᱟ ᱟᱲᱟᱜ ᱟᱞᱮ ᱥᱮᱫ ᱫᱚ ᱟᱹᱰᱤ ᱠᱟᱡᱟᱠ ᱦᱩᱭᱩᱜ ᱜᱮᱭᱟ᱾ ᱛᱚ ᱟᱞᱮ ᱫᱚ ᱨᱮᱭᱟᱲ ᱫᱤᱱ ᱫᱚ ᱟᱹᱰᱤ ᱠᱟᱡᱟᱠ ᱞᱮ ᱱᱚᱣᱟ ᱞᱮ ᱪᱟᱥᱟ ᱥᱮ ᱩᱛᱩ ᱠᱟᱛᱮ ᱦᱚᱸᱞᱮ ᱡᱚᱢ ᱜᱮᱭᱟ᱾ ᱱᱚᱜᱼᱚ ᱱᱚᱰᱮ ᱫᱷᱟᱹᱱᱤᱭᱟᱹ, ᱫᱷᱟᱹᱱᱤᱭᱟᱹ ᱫᱚ ᱡᱮᱦᱮᱛᱩ ᱥᱚᱵ ᱡᱚᱛᱚ ᱨᱮᱥᱤᱯᱤ ᱨᱮ ᱞᱟᱜᱟᱜ ᱠᱟᱱ ᱜᱮᱭᱟ, ᱛᱚ ᱠᱚᱢ ᱵᱮᱥᱤ, ᱛᱚ ᱱᱚᱣᱟ ᱫᱷᱟᱹᱱᱤᱭᱟᱹ ᱦᱚᱸ ᱱᱚᱰᱮᱧ ᱨᱚᱦᱚᱭ ᱠᱟᱫᱟ᱾ ᱟᱨ ᱞᱟᱹᱴᱩ ᱞᱟᱹᱴᱩ ᱦᱩᱭ ᱠᱟᱱᱟ᱾ ᱱᱚᱜᱼᱚᱭ ᱟᱹᱞᱩ, ᱟᱹᱞᱩ ᱦᱚᱸᱧ ᱨᱚᱦᱚᱭ ᱠᱟᱫᱟ᱾ ᱟᱨ ᱱᱚᱣᱟ ᱫᱚ ᱟᱨᱟᱜ ᱟᱹᱞᱩ ᱠᱟᱱᱟ᱾ ᱟᱨ ᱠᱤᱪᱷᱩ ᱫᱤᱱ ᱯᱚᱨᱮ ᱦᱚᱭᱛᱳ ᱱᱚᱣᱟ ᱦᱚᱸ ᱞᱟᱭᱟ᱾ ᱛᱚ ᱱᱚᱣᱟ ᱨᱮᱱᱟᱜ ᱦᱚᱸ ᱢᱤᱫᱴᱮᱱ ᱨᱮᱥᱤᱯᱤᱧ ᱩᱫᱩᱜ ᱟᱯᱮᱭᱟ᱾ ᱟᱨ ᱱᱚᱜᱼᱚ ᱱᱚᱰᱮ ᱠᱟᱭᱨᱟ ᱵᱟᱜᱟᱱ ᱢᱮᱱᱟᱜᱼᱟ, ᱡᱮᱦᱮᱛᱩ ᱱᱚᱣᱟ ᱫᱚ ᱩᱛᱩ ᱠᱟᱭᱨᱟ ᱠᱟᱱᱟ᱾ ᱟᱨ ᱱᱚᱰᱮ ᱦᱟᱱᱮ ᱡᱚ ᱦᱚᱸ ᱡᱚ ᱠᱟᱱᱟ᱾ ᱟᱨ ᱱᱤᱭᱟᱹ ᱞᱟᱦᱟ ᱨᱮᱦᱚᱸ ᱵᱟᱨᱭᱟ ᱯᱮᱭᱟ ᱡᱚᱧ ᱜᱚᱫ ᱟᱠᱟᱫᱟ ᱫᱟᱨᱮ᱾ ᱱᱚᱜᱼᱚᱭ ᱵᱟᱜᱟᱱ ᱨᱮ ᱯᱟᱹᱛᱤ ᱦᱮᱡ ᱟᱠᱟᱱᱟ᱾ ᱨᱮᱭᱟᱲ ᱥᱚᱢᱚᱭ ᱵᱟᱝ ᱛᱟᱦᱮᱸ ᱠᱟᱱᱟ, ᱛᱮᱦᱮᱧ ᱜᱟᱯᱟ ᱱᱚᱜᱼᱚᱭ ᱱᱟᱣᱟ ᱯᱟᱹᱛᱤ ᱦᱮᱡ ᱟᱠᱟᱱᱟ᱾ ᱛᱚ ᱱᱚᱣᱟ ᱱᱚᱜᱼᱚᱭ ᱡᱟᱜᱮ ᱦᱩᱭ ᱠᱟᱱᱟ ᱱᱤᱛᱚᱜ, ᱟᱨ ᱠᱤᱪᱷᱩ ᱫᱤᱱ ᱯᱚᱨᱮ ᱥᱤᱫ ᱦᱩᱭᱩᱜᱼᱟ᱾ ᱛᱚ ᱱᱚᱜᱼᱚᱭ ᱯᱮ ᱧᱮᱞ ᱠᱮᱫᱟ ᱥᱚᱵᱽᱡᱤ ᱵᱟᱜᱟᱱ, ᱠᱚᱢ ᱢᱟᱱᱮ ᱛᱷᱚᱲᱟ ᱛᱷᱚᱲᱟᱧ ᱨᱚᱦᱚᱭ ᱠᱟᱜᱼᱟ ᱡᱚᱛᱚᱣᱟᱜ ᱜᱮ, ᱟᱨ ᱵᱟᱜᱟᱱ ᱠᱚᱦᱚᱧ ᱩᱫᱩᱜ ᱟᱯᱮᱭᱟ ᱛᱮᱦᱮᱧ ᱫᱚ᱾ ᱢᱟ ᱛᱚᱵᱮ ᱛᱮᱦᱮᱧ ᱫᱚ ᱤᱱᱟᱹᱜ ᱠᱷᱟᱡ ᱜᱮ, ᱟᱨ ᱡᱚᱦᱟᱨ᱾